ᱛᱮᱦᱮᱧ ᱫᱚ ᱫᱟᱲᱮ ᱜᱮ ᱫᱷᱚᱱ ᱜᱟᱭᱟᱱ ᱯᱩᱛᱷᱤ ᱠᱷᱚᱱ 14 ᱟᱱᱟᱜ ᱡᱚᱠᱷᱮᱡ ᱵᱚᱱ ᱧᱮᱞᱟ᱾ ᱱᱚᱣᱟ ᱫᱟᱲᱮ ᱜᱮ ᱫᱷᱚᱱ ᱜᱟᱭᱟᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ ᱱᱚᱣᱟ ᱨᱮᱱᱟᱜ 14 ᱟᱱᱟᱜ ᱡᱚᱠᱷᱮᱡ ᱛᱮᱦᱮᱧ ᱫᱚᱵᱚᱱ ᱟᱸᱡᱚᱢ ᱥᱟᱸᱜᱮᱭᱟ᱾ ᱯᱟᱨᱜᱟᱱᱟ ᱚᱲᱟᱜ ᱨᱮ ᱫᱩᱲᱩᱵ ᱢᱮᱞᱟ ᱨᱮ ᱯᱟᱨᱜᱟᱱᱟ ᱫᱚ ᱢᱟᱹᱪᱤ ᱨᱮᱭ ᱫᱩᱲᱩᱵ ᱟᱠᱟᱱᱟ᱾ ᱜᱩᱢᱩᱥᱛᱟ, ᱢᱤᱫ ᱫᱤᱠᱩ ᱦᱚᱲ ᱫᱚ ᱢᱤᱫ ᱯᱟᱴᱟ ᱯᱟᱨᱠᱚᱢ ᱪᱮᱛᱟᱱ ᱨᱮ ᱠᱟᱜᱚᱡᱽ ᱠᱚᱭ ᱧᱮᱞ ᱵᱟᱲᱟ ᱚᱞ ᱵᱟᱲᱟᱭᱮᱫᱼᱟ᱾ ᱟᱨ ᱜᱚᱰᱮᱛ ᱫᱚ ᱩᱸᱜᱩᱫ ᱠᱟᱛᱮ ᱯᱟᱴᱟ ᱯᱟᱨᱠᱚᱢ ᱪᱮᱛᱟᱱ ᱨᱮ ᱴᱟᱠᱟ ᱠᱚᱭ ᱥᱟᱢᱴᱟᱣᱮᱫᱼᱟ ᱟᱨ ᱛᱷᱟᱹᱭᱞᱟᱹᱜ ᱨᱮᱭ ᱥᱟᱢᱵᱟᱣᱮᱫᱼᱟ᱾ ᱩᱱ ᱡᱚᱦᱚᱜ ᱜᱩᱢᱩᱥᱛᱟ, ᱯᱟᱨᱜᱟᱱᱟ ᱡᱤ, ᱟᱨ ᱤᱨᱟᱹᱞ ᱜᱚᱴᱟᱝ ᱢᱟᱹᱡᱷᱤ ᱠᱷᱟᱡᱽᱱᱟ ᱵᱟᱠᱚ ᱫᱟᱠᱷᱚᱞ ᱪᱟᱵᱟ ᱟᱠᱟᱫᱼᱟ᱾ ᱯᱟᱨᱜᱟᱱᱟ, ᱯᱮᱭᱟᱫᱟ ᱵᱷᱮᱡᱟ ᱟᱠᱚ ᱢᱮ᱾ ᱜᱩᱢᱩᱥᱛᱟ, ᱵᱷᱮᱡᱟ ᱠᱚᱣᱟᱹᱧ᱾ ᱨᱟᱹᱛᱩ ᱦᱮᱡ ᱠᱟᱛᱮ ᱯᱟᱨᱜᱟᱱᱟ ᱡᱚᱦᱟᱨᱟᱭ ᱠᱟᱱᱟ᱾ ᱯᱟᱨᱜᱟᱱᱟ, ᱪᱮᱞᱮ ᱦᱳ ᱨᱟᱹᱛᱩ, ᱛᱮᱦᱮᱧ ᱮᱱᱟᱝ? ᱨᱟᱹᱛᱩ, ᱦᱳᱭ ᱜᱚᱢᱠᱮ, ᱠᱟᱥᱢᱟᱨ ᱠᱷᱚᱱ ᱨᱩᱣᱟᱹᱲ ᱠᱟᱛᱮᱧ ᱨᱩᱣᱟᱹ ᱦᱟᱹᱥᱩ ᱵᱟᱲᱟ ᱜᱚᱫ ᱮᱱᱟ᱾ ᱯᱟᱨᱜᱟᱱᱟ, ᱱᱟᱭ ᱜᱮ, ᱢᱟ ᱫᱩᱲᱩᱵ ᱢᱮ᱾ ᱨᱟᱹᱛᱩ ᱯᱟᱨᱠᱚᱢ ᱨᱮ ᱫᱩᱲᱩᱵ ᱠᱟᱱᱟ᱾ ᱟᱫᱚ ᱠᱟᱛᱷᱟ ᱠᱚᱫᱚ ᱪᱮᱫ ᱞᱮᱠᱟᱭᱮᱱᱟ? ᱨᱟᱹᱛᱩ, ᱵᱟᱝ ᱜᱟᱱ ᱞᱮᱱᱟ ᱜᱚᱢᱠᱮ, ᱵᱟᱠᱚ ᱯᱮᱲᱟᱜᱼᱟ ᱢᱮᱱᱛᱮ ᱠᱚ ᱢᱮᱱ ᱠᱮᱜᱼᱟ᱾ ᱯᱟᱨᱜᱟᱱᱟ, ᱵᱟᱝᱟ ᱠᱚ ᱢᱮᱱ ᱠᱮᱜᱼᱟ ᱪᱮᱫ ᱢᱮᱱᱛᱮ? ᱨᱟᱹᱛᱩ, ᱤᱭᱟᱹ ᱜᱚᱢᱠᱮ, ᱚᱱᱮ ᱵᱚ ᱫᱩᱥᱟᱹᱣ ᱧᱚᱜ ᱞᱮᱫᱮ ᱫᱚ, ᱚᱱᱟ ᱜᱮᱠᱚ ᱥᱟᱵ ᱠᱮᱜᱼᱟ᱾ ᱤᱧ ᱦᱚᱸ ᱟᱹᱰᱤ ᱠᱚ ᱨᱚᱲ ᱠᱤᱫᱤᱧᱟ᱾ ᱯᱟᱨᱜᱟᱱᱟ, ᱦᱮᱸ, ᱢᱟᱜᱚᱞ ᱢᱟᱹᱡᱷᱤ ᱚᱱᱟ ᱜᱮ ᱩᱱᱟᱹᱜ ᱦᱟᱹᱥᱩ ᱠᱮᱫᱮᱭᱟ? ᱛᱤᱱ ᱢᱟᱨᱟᱝ ᱢᱚᱦᱚᱛᱟᱱ ᱦᱚᱲ ᱞᱮᱠᱟ᱾ ᱨᱟᱹᱛᱩ, ᱦᱟᱹᱥᱩ ᱠᱮᱫᱮ ᱜᱮᱭᱟ ᱮᱱᱛᱮ, ᱟᱡ ᱦᱚᱸ ᱯᱮᱭᱟ ᱟᱹᱛᱩ ᱨᱤᱱᱤᱡ ᱢᱟᱹᱡᱷᱤ ᱫᱚ᱾ ᱯᱟᱨᱜᱟᱱᱟ, ᱚᱦᱚ, ᱚᱱᱟᱛᱮ ᱢᱚᱦᱚᱛ ᱛᱟᱭ ᱠᱷᱟᱴᱚ ᱜᱚᱫ ᱮᱱᱟ ᱵᱟᱝ? ᱟᱫᱚ ᱵᱮᱨᱮᱫ ᱜᱚᱫ ᱠᱟᱛᱮ, ᱟᱪᱪᱷᱟ, ᱧᱮᱞᱮ ᱜᱮᱭᱟ ᱵᱚ ᱛᱤᱱᱟᱹᱜ ᱮ ᱢᱚᱦᱚᱛ ᱡᱚᱝ ᱠᱟᱱᱟ᱾ ᱮᱫᱽᱨᱮ ᱜᱮ ᱵᱮᱸᱜᱮᱫ ᱛᱷᱤᱨ ᱠᱟᱛᱮ, ᱜᱩᱢᱩᱥᱛᱟ ᱡᱤ, ᱩᱱᱠᱩ ᱜᱮ ᱟᱹᱰᱤ ᱵᱮᱥ ᱦᱚᱲᱮᱢ ᱢᱮᱛᱟ ᱠᱚ ᱠᱟᱱᱟ᱾ ᱢᱟᱥᱮ, ᱤᱱᱟᱹ ᱠᱟᱛᱷᱟ ᱜᱮ ᱵᱟᱝ ᱦᱩᱭ ᱮᱱᱟ? ᱥᱩᱢᱟᱹᱫ ᱞᱟᱡᱟᱯᱟᱲᱟ ᱚᱪᱚ ᱵᱚᱱ ᱞᱟᱹᱜᱤᱫ ᱠᱟᱛᱷᱟᱢ ᱵᱷᱮᱡᱟ ᱚᱪᱚ ᱠᱤᱫᱤᱧᱟ᱾ ᱪᱷᱤ ᱪᱷᱤ᱾ ᱟᱫᱚ ᱞᱟᱲᱟᱣ ᱜᱚᱫ ᱠᱟᱛᱮ ᱴᱟᱠᱟ ᱛᱷᱟᱹᱭᱞᱟᱹᱜ ᱮ ᱥᱟᱵ ᱮᱜᱼᱟ᱾ ᱜᱩᱢᱩᱥᱛᱟ, ᱦᱚᱸ, ᱚᱱᱠᱟ ᱜᱮ ᱦᱩᱭᱮᱱᱟ, ᱟᱹᱰᱤ ᱵᱟᱝ ᱴᱷᱤᱠ ᱮᱱᱟ᱾ ᱯᱟᱨᱜᱟᱱᱟ, ᱨᱟᱹᱛᱩ ᱦᱚᱸ ᱫᱮᱞᱟ ᱚᱲᱟᱜ ᱥᱮᱫ ᱜᱮ᱾ ᱟᱫᱚ ᱠᱤᱱ ᱥᱮᱱ ᱮᱱᱟ᱾ ᱜᱚᱰᱮᱛ, ᱯᱟᱨᱜᱟᱱᱟᱭ ᱟᱹᱲᱤᱥ ᱜᱚᱫ ᱮᱱᱟ᱾ ᱜᱩᱢᱩᱥᱛᱟ, ᱦᱚᱸ, ᱟᱠᱚ ᱜᱮ ᱵᱟᱹᱲᱤᱡ ᱟᱠᱟᱜᱼᱟ ᱠᱚ᱾ ᱩᱱᱤ ᱠᱩᱲᱤ ᱠᱚ ᱫᱩᱥᱟᱹᱣ ᱠᱮᱫᱮᱭᱟ ᱠᱚ, ᱟᱫᱚ ᱤᱧ ᱜᱮ ᱨᱚᱲᱤᱧ ᱠᱟᱱᱟ᱾ ᱜᱚᱰᱮᱛ: ᱮ ᱦᱚ ᱯᱟᱨᱜᱟᱱᱟ, ᱦᱚᱲ ᱫᱚᱠᱚ ᱚᱱᱠᱟᱱ ᱜᱮᱭᱟ᱾ ᱜᱩᱢᱩᱥᱛᱟ: ᱦᱚᱸ, ᱨᱚᱲ ᱜᱮᱭᱟ ᱠᱚ, ᱢᱮᱱᱠᱷᱟᱱ ᱫᱚᱥ ᱫᱚ ᱱᱩᱠᱩ ᱨᱮᱜᱮ᱾ ᱩᱱᱠᱩ ᱫᱚ ᱵᱩᱜᱤ ᱦᱚᱲ ᱜᱮ, ᱟᱨ ᱩᱱᱤ ᱠᱩᱲᱤ ᱦᱚᱸ ᱴᱷᱤᱠ ᱦᱚᱲ ᱜᱮ᱾ ᱚᱱᱠᱟᱱ ᱵᱟᱹᱦᱩ ᱫᱚ ᱟᱫᱚ ᱱᱟᱢ ᱠᱮᱭᱟ ᱠᱚ, ᱚᱱᱟᱛᱮ ᱤᱧ ᱫᱚ ᱢᱮᱱ ᱞᱮᱫᱼᱟ᱾ ᱮᱱᱛᱮ ᱟᱯᱮ ᱦᱚᱲ ᱫᱚ ᱵᱟᱝ ᱩᱨᱩᱢ ᱟᱠᱟᱫ ᱠᱚᱣᱟ ᱠᱚ, ᱠᱷᱟᱹᱞᱤ ᱪᱮᱛᱟᱱ ᱜᱮ ᱱᱮᱞ ᱟᱠᱚ, ᱵᱷᱤᱛᱨᱤ ᱫᱚ ᱵᱟᱝᱟ᱾ ᱜᱚᱰᱮᱛ ᱞᱟᱸᱫᱟ ᱟᱛᱮ: ᱵᱷᱤᱛᱨᱤ ᱦᱚᱸ ᱧᱮᱞ ᱟᱪᱮ ᱦᱚ ᱜᱩᱢᱩᱥᱛᱟ? ᱜᱩᱢᱩᱥᱛᱟ: ᱮ ᱦᱚ, ᱵᱷᱤᱛᱨᱤ ᱠᱟᱛᱷᱟ ᱜᱮ ᱢᱟᱨᱟᱝ᱾ ᱵᱷᱤᱛᱨᱤ ᱨᱮ ᱩᱱᱤᱭᱟᱜ ᱜᱩᱱ ᱟᱨ ᱪᱩᱨᱤᱛ ᱴᱷᱤᱠ ᱜᱮ ᱢᱮᱱᱟᱜ ᱠᱷᱟᱱ ᱩᱱᱤ ᱜᱮ ᱴᱷᱤᱠ ᱵᱟᱹᱦᱩ ᱫᱚ, ᱟᱨ ᱵᱟᱝᱠᱷᱟᱱ ᱡᱟᱦᱟᱸ ᱛᱤᱱᱟᱹᱜ ᱪᱮᱦᱨᱟ ᱨᱮᱦᱚᱸ ᱩᱱᱤ ᱫᱚ ᱵᱟᱝ ᱪᱮᱦᱨᱟᱜᱼᱟ᱾ ᱜᱚᱰᱮᱛ: ᱦᱮᱸ, ᱚᱱᱟ ᱫᱚ ᱴᱷᱤᱠ ᱜᱮ᱾ ᱟᱫᱚ ᱵᱷᱤᱛᱤᱨ ᱠᱟᱛᱷᱟ ᱫᱚ ᱪᱮᱫ ᱞᱮᱠᱟᱛᱮᱢ ᱧᱮᱞ ᱴᱷᱤᱠᱟᱹᱭᱟ? ᱜᱩᱢᱩᱥᱛᱟ: ᱮ ᱦᱚ, ᱚᱱᱟ ᱫᱚ ᱧᱮᱞ ᱴᱷᱤᱠᱟᱹᱜ ᱜᱮᱭᱟ᱾ ᱩᱱᱤᱭᱟᱜ ᱢᱮᱫ, ᱢᱩ ᱟᱨ ᱵᱮᱸᱜᱮᱫ ᱠᱚ, ᱛᱟᱲᱟᱢ ᱠᱚ ᱧᱮᱞ ᱛᱮᱜᱮ᱾ ᱱᱩᱠᱩ ᱫᱚ ᱚᱱᱟ ᱫᱚ ᱵᱟᱝ ᱧᱮᱞ ᱠᱟᱱᱟ ᱠᱚ, ᱦᱟᱱᱮ ᱦᱚᱨᱚᱜ ᱵᱟᱸᱫᱮ ᱠᱚ ᱧᱮᱞ ᱠᱟᱱᱟ, ᱩᱠᱷᱲᱟᱹ ᱠᱟᱱᱟ᱾ ᱜᱚᱰᱮᱛ: ᱮ ᱦᱚ, ᱱᱩᱠᱩ ᱢᱟ ᱯᱟᱨᱜᱟᱱᱟ ᱦᱚᱲ ᱫᱚ᱾ ᱟᱫᱚ ᱪᱟᱢᱚ ᱦᱮᱡ ᱠᱟᱛᱮ: ᱯᱟᱨᱜᱟᱱᱟ ᱢᱮᱱᱟᱭᱟ? ᱜᱩᱢᱩᱥᱛᱟ: ᱢᱮᱱᱟᱭᱟ, ᱪᱮᱫ ᱠᱟᱛᱷᱟ? ᱪᱟᱢᱚ: ᱫᱤᱜᱟᱹᱨ ᱥᱟᱦᱮᱵᱮ ᱦᱮᱡ ᱟᱠᱟᱱᱟ᱾ ᱜᱩᱢᱩᱥᱛᱟ: ᱜᱚᱰᱮᱛ, ᱫᱩ ᱞᱟᱹᱭᱟᱭ ᱢᱮ᱾ ᱜᱚᱰᱮᱛ: ᱦᱳᱭ᱾ ᱟᱫᱚᱭ ᱥᱮᱱ ᱮᱱᱟ ᱟᱨ ᱪᱟᱹᱣᱠᱤ ᱦᱚᱸ᱾ ᱜᱩᱢᱩᱥᱛᱟ ᱵᱮᱨᱮᱫ ᱠᱟᱛᱮ ᱢᱟᱹᱪᱤ ᱠᱚᱭ ᱵᱤᱞ ᱡᱩᱛᱮᱜᱼᱟ ᱟᱨᱮ ᱠᱟᱸᱥ ᱠᱩᱥᱚᱜ ᱠᱟᱱᱟ᱾ ᱯᱟᱨᱜᱟᱱᱟ ᱦᱮᱡ ᱠᱟᱛᱮ: ᱫᱤᱜᱟᱹᱨ ᱥᱟᱦᱮᱵᱽ, ᱫᱮᱞᱟ᱾ ᱫᱤᱜᱟᱹᱨ ᱦᱮᱡ ᱠᱟᱛᱮ: ᱟᱹᱰᱤ ᱞᱚᱞᱚ ᱠᱟᱱᱟ᱾ ᱯᱟᱨᱜᱟᱱᱟ: ᱦᱟᱸ, ᱵᱟᱹᱭᱥᱟᱹᱛ ᱵᱚᱸᱜᱟ ᱥᱤᱛᱩᱝ ᱞᱚᱞᱚ ᱜᱮᱭᱟ᱾ ᱢᱟ ᱫᱩᱲᱩᱵ ᱢᱮ᱾ ᱟᱫᱚ ᱠᱤᱱ ᱫᱩᱲᱩᱵ ᱠᱟᱱᱟ᱾ ᱟᱫᱚ ᱚᱠᱟ ᱥᱮᱫ ᱮᱢ ᱥᱮᱱᱟ? ᱫᱤᱜᱟᱹᱨ: ᱱᱚᱰᱮ ᱜᱮᱞᱮ ᱦᱤᱡᱩᱜ ᱠᱟᱱᱟ᱾ ᱠᱟᱹᱥᱩ, ᱫᱮᱞᱟ ᱦᱤᱡᱩᱜ ᱵᱤᱱ᱾ ᱟᱫᱚ ᱤᱱᱤᱣᱤᱨ ᱥᱟᱵ ᱠᱟᱛᱮᱭ ᱤᱣᱤᱨᱚᱜ ᱠᱟᱱᱟ᱾ ᱯᱟᱨᱜᱟᱱᱟ: ᱜᱚᱰᱮᱛ, ᱫᱩ ᱪᱤᱞᱤᱢ ᱞᱟᱜᱟᱣ ᱟᱹᱜᱩᱭ ᱢᱮ᱾ ᱜᱚᱰᱮᱛᱮ ᱥᱮᱱ ᱮᱱᱟ᱾ ᱠᱟᱥᱢᱟᱨ ᱡᱚᱜᱚ ᱟᱨ ᱠᱟᱹᱥᱩ ᱛᱤᱠᱤᱱ ᱠᱤᱱ ᱵᱚᱞᱚ ᱦᱮᱡ ᱮᱱᱟ ᱟᱨ ᱠᱤᱱ ᱡᱚᱦᱟᱨ ᱠᱮᱜᱼᱟ᱾ ᱫᱤᱜᱟᱹᱨ: ᱠᱟᱥᱢᱟᱨ ᱢᱟᱹᱡᱷᱤ ᱱᱩᱠᱤᱱᱮ ᱵᱷᱮᱡᱟ ᱟᱠᱟᱫ ᱠᱤᱱᱟ ᱟᱞᱟᱝ ᱱᱮᱣᱛᱟ᱾ ᱯᱟᱨᱜᱟᱱᱟ: ᱠᱟᱥᱢᱟᱨ ᱢᱟᱹᱡᱷᱤ ᱪᱮᱫ ᱢᱮᱱᱛᱮ? ᱫᱤᱜᱟᱹᱨ: ᱠᱟᱹᱥᱩ, ᱢᱟ ᱞᱟᱹᱭ ᱵᱤᱱ᱾ ᱜᱚᱰᱮᱛ ᱪᱤᱞᱤᱢᱮ ᱟᱹᱜᱩ ᱠᱮᱜᱼᱟ᱾ ᱫᱤᱜᱟᱹᱨᱮ ᱪᱟᱞ ᱟᱫᱮᱭᱟ᱾ ᱠᱟᱹᱥᱩ: ᱯᱟᱨᱜᱟᱱᱟ ᱜᱚᱢᱠᱮ, ᱚᱸᱰᱮᱱᱤᱡ ᱢᱟᱹᱡᱷᱤ ᱵᱟᱱᱟ ᱴᱷᱮᱱᱮ ᱜᱮᱨ ᱚᱪᱚᱜ ᱠᱟᱱ ᱛᱟᱦᱮᱸᱫ᱾ ᱟᱫᱚ ᱢᱤᱫ ᱯᱷᱤᱨᱠᱟᱹᱞᱤ ᱮᱱᱮᱡ ᱠᱚᱲᱟ ᱩᱱᱤᱭ ᱫᱩᱜ ᱠᱟᱫᱮᱭᱟ ᱟᱨ ᱵᱟᱱᱟ ᱦᱚᱸᱭ ᱜᱚᱡ ᱠᱮᱫᱮᱭᱟ᱾ ᱚᱱᱟ ᱨᱟᱹᱥᱠᱟᱹ ᱛᱮ ᱢᱟᱹᱡᱷᱤ ᱫᱚ ᱠᱚᱲᱟ ᱠᱚᱭ ᱥᱟᱨᱦᱟᱣ ᱟᱠᱟᱫ ᱠᱚᱣᱟ᱾ ᱠᱚᱲᱟ ᱠᱚᱦᱚᱸ ᱯᱷᱤᱨᱠᱟᱹᱞᱤ ᱮᱱᱮᱡ ᱠᱚ ᱩᱫᱤᱞ ᱞᱟᱹᱜᱤᱫ ᱯᱟᱨᱜᱟᱱᱟ ᱫᱚᱭ ᱰᱚᱵᱚᱜ ᱡᱚᱝ ᱠᱟᱱᱟ᱾ ᱥᱩᱨ ᱥᱟᱺᱜᱤᱧ ᱢᱟᱹᱡᱷᱤ ᱢᱟᱯᱟᱧᱡᱤ ᱠᱚᱦᱚᱸ ᱞᱮ ᱱᱮᱣᱛᱟᱭᱮᱫ ᱠᱚᱣᱟ, ᱚᱱᱟᱛᱮ ᱟᱹᱵᱤᱱ ᱦᱚᱸᱞᱮ ᱱᱮᱣᱛᱟᱭᱮᱫ ᱵᱤᱱᱟ᱾ ᱯᱟᱨᱜᱟᱱᱟ, ᱵᱚᱦᱚᱜ ᱰᱚᱵᱚᱜ ᱟᱛᱮ ᱮᱫᱽᱨᱮᱛᱮ, ᱦᱟᱸ, ᱵᱩᱡᱷᱟᱹᱣ ᱠᱮᱜᱼᱟᱹᱧ᱾ ᱱᱚᱣᱟ ᱨᱮᱫᱚ ᱠᱟᱛᱷᱟ ᱢᱮᱱᱟᱜᱼᱟ᱾ ᱱᱚᱣᱟ ᱵᱟᱱᱟ ᱠᱟᱛᱷᱟ ᱫᱚ ᱞᱚᱪᱷᱱᱟ ᱠᱟᱱᱟ᱾ ᱤᱧᱤᱧ ᱵᱟᱰᱟᱭᱟ, ᱟᱯᱮᱭᱤᱡ ᱢᱟᱹᱡᱷᱤ ᱟᱞᱮ ᱠᱷᱟᱹᱛᱤᱨ ᱛᱮ ᱢᱚᱦᱚᱛ ᱛᱟᱭ ᱠᱷᱟᱴᱚ ᱟᱠᱟᱱᱟ᱾ ᱚᱱᱟ ᱮᱫᱽᱨᱮ ᱛᱮᱜᱮ ᱫᱤᱥᱚᱢ ᱦᱚᱲ ᱴᱷᱮᱱ ᱥᱟᱨᱦᱟᱣ ᱚᱪᱚᱜ ᱞᱟᱹᱜᱤᱫ ᱱᱚᱣᱟ ᱠᱚᱫᱚᱭ ᱯᱷᱤᱠᱤᱨ ᱟᱠᱟᱫᱼᱟ᱾ ᱟᱫᱚ ᱵᱮᱨᱮᱫ ᱜᱚᱫ ᱠᱟᱛᱮ, ᱫᱩ ᱥᱮᱱᱚᱜ ᱵᱤᱱ, ᱤᱧ ᱱᱚᱣᱟ ᱱᱮᱣᱛᱟ ᱠᱚᱨᱮ ᱫᱚ ᱵᱟᱝ ᱟᱹᱛᱤᱧᱟ, ᱫᱩ᱾ ᱟᱫᱚ ᱞᱟᱲᱟᱣ ᱜᱚᱫ ᱠᱟᱛᱮ, ᱫᱤᱜᱟᱹᱨ ᱥᱟᱦᱮᱵᱽ, ᱫᱮᱞᱟ ᱦᱮᱡ ᱞᱮᱱ ᱢᱮ᱾ ᱟᱫᱚ ᱡᱚᱛᱚ ᱠᱚ ᱥᱮᱱ ᱮᱱᱟ᱾ ᱜᱩᱢᱩᱥᱛᱟ ᱟᱨ ᱜᱚᱰᱮᱛ ᱫᱚ ᱢᱮᱱᱟᱜ ᱠᱤᱱ ᱜᱮᱭᱟ᱾ ᱜᱩᱢᱩᱥᱛᱟ, ᱢᱟᱸᱜᱚᱞ ᱢᱟᱹᱡᱷᱤ ᱫᱚ ᱴᱷᱤᱠ ᱠᱟᱱ ᱜᱮᱭᱟ᱾ ᱜᱚᱰᱮᱛ, ᱦᱟᱸ, ᱢᱮᱱᱠᱷᱟᱱ ᱯᱟᱨᱜᱟᱱᱟ ᱫᱚ ᱰᱷᱮᱨ ᱜᱮᱭ ᱮᱫᱽᱨᱮᱜ ᱠᱟᱱᱟ᱾ ᱜᱩᱢᱩᱥᱛᱟ, ᱦᱟᱸ, ᱡᱟᱦᱟᱸ ᱜᱮ ᱟᱠᱚᱣᱟᱜ ᱠᱟᱛᱷᱟ ᱟᱠᱚ ᱵᱟᱰᱟᱭᱟᱠᱚ, ᱟᱵᱚ ᱟᱵᱚᱣᱟᱜ ᱠᱟᱹᱢᱤᱭᱟᱵᱚ᱾ ᱟᱫᱚ ᱨᱚᱛᱚᱱ ᱧᱮᱞ ᱧᱟᱢ ᱠᱟᱛᱮ, ᱵᱟᱹᱵᱩ, ᱫᱮᱞᱟ ᱥᱮ᱾ ᱨᱚᱛᱚᱱ, ᱨᱟᱹᱛᱩ ᱥᱟᱶ ᱦᱮᱡ ᱠᱟᱛᱮ, ᱪᱮᱫ ᱠᱟᱛᱷᱟ? ᱜᱩᱢᱩᱥᱛᱟ, ᱟᱹᱰᱤᱜᱟᱱ ᱚᱞ ᱨᱮᱱᱟᱜ ᱢᱮᱱᱟᱜᱼᱟ, ᱜᱚᱲᱚ ᱟᱹᱞᱤᱧ ᱢᱮ᱾ ᱨᱚᱛᱚᱱ, ᱵᱟᱝᱜᱮ, ᱤᱧᱟᱹᱜ ᱦᱚᱸ ᱟᱹᱰᱤ ᱠᱟᱹᱢᱤ ᱢᱮᱱᱟᱜᱼᱟ᱾ ᱟᱫᱚᱭ ᱥᱮᱱ ᱩᱛᱟᱹᱨ ᱮᱱᱟ᱾ ᱨᱟᱹᱛᱩ ᱫᱚᱭ ᱛᱟᱦᱮᱸᱭᱮᱱᱟ᱾ ᱜᱩᱢᱩᱥᱛᱟ, ᱜᱚᱰᱮᱛ, ᱧᱮᱞ ᱠᱮᱫᱟᱢ? ᱜᱚᱰᱮᱛ, ᱮ ᱦᱳ, ᱯᱟᱨᱜᱟᱱᱟ ᱦᱚᱯᱚᱱ ᱫᱚ᱾ ᱜᱩᱢᱩᱥᱛᱟ, ᱱᱩᱭ ᱧᱮᱞᱮ ᱠᱟᱱᱟ, ᱤᱧ ᱟᱹᱰᱤ ᱵᱟᱝ ᱴᱷᱤᱠ ᱠᱟᱱᱟ᱾ ᱢᱟᱜᱚᱞ ᱢᱟᱹᱡᱷᱤ ᱫᱚ ᱯᱟᱞᱮ ᱚᱱᱟ ᱛᱮᱜᱮ ᱵᱟᱝ ᱯᱮᱲᱟ ᱠᱟᱱᱟ᱾ ᱨᱟᱹᱛᱩ, ᱪᱮᱫ ᱞᱮᱠᱟ ᱵᱟᱝ ᱴᱷᱤᱠ? ᱜᱩᱢᱩᱥᱛᱟ, ᱦᱤᱨᱠᱟᱹ ᱟᱲᱟᱝ ᱛᱮ, ᱪᱷᱤ, ᱞᱟᱹᱭ ᱵᱟᱲᱟ ᱦᱚᱸ ᱞᱟᱡᱟᱣ ᱯᱟᱲᱟ᱾ ᱟᱫᱚ ᱞᱩᱛᱩᱨ ᱯᱷᱮᱰ ᱨᱮ ᱪᱮᱫ ᱠᱚᱪᱚᱭ ᱞᱟᱹᱭᱟᱭ ᱠᱟᱱᱟ᱾ ᱯᱟᱨᱜᱟᱱᱟ ᱦᱮᱡ ᱠᱟᱛᱮ, ᱮᱛᱮ ᱦᱳ ᱨᱟᱹᱛᱩ, ᱟᱢ ᱦᱚᱸ ᱱᱚᱣᱟ ᱠᱟᱛᱷᱟ ᱠᱚᱫᱚ ᱵᱟᱢ ᱞᱟᱹᱭᱟᱹᱧ ᱠᱟᱱᱟ? ᱩᱱᱤ ᱢᱟᱹᱡᱷᱤ ᱫᱚ ᱰᱷᱮᱨ ᱜᱮ ᱜᱚᱨᱚᱵ ᱠᱟᱱᱟ, ᱯᱮᱲᱟᱜ ᱦᱚᱸ ᱵᱟᱭ ᱨᱮᱵᱮᱱ ᱠᱟᱱᱟ᱾ ᱟᱵᱚ ᱦᱤᱪᱟᱹᱜ ᱵᱚ ᱞᱟᱹᱜᱤᱫ ᱮ ᱢᱚᱱᱮ ᱟᱠᱟᱫᱼᱟ᱾ ᱩᱱᱤ ᱵᱚ ᱧᱮᱞᱮ ᱜᱮᱭᱟ᱾ ᱦᱚᱯᱚᱱ ᱮᱨᱟ ᱫᱩᱥᱟᱹᱣ ᱠᱷᱟᱹᱛᱤᱨ ᱛᱮ ᱩᱱᱟᱹᱜ ᱮ ᱟᱸᱴᱚᱜ ᱠᱟᱱᱟ, ᱩᱱᱤ ᱦᱚᱯᱚᱱ ᱮᱨᱟ ᱜᱮᱵᱚ ᱤᱛᱩᱫ ᱟᱭᱟ᱾ ᱟᱹᱵᱤᱱ ᱜᱚᱰᱮᱛ ᱛᱮᱵᱤᱱ ᱢᱤᱫᱴᱟᱝ ᱚᱱᱠᱟᱱ ᱠᱚᱲᱟ ᱧᱟᱢᱮ ᱵᱤᱱ᱾ ᱢᱟ ᱮᱱᱠᱷᱟᱱ ᱱᱚᱰᱮ ᱱᱤᱭᱟᱹ ᱛᱟᱭᱚᱢ 15 ᱟᱱᱟᱜ ᱡᱚᱠᱷᱮᱡ ᱦᱚᱸᱵᱚᱱ ᱧᱮᱞᱟ, ᱛᱚᱵᱮ ᱚᱱᱟ ᱫᱚ ᱫᱟᱨᱟᱭ ᱵᱷᱤᱰᱤᱭᱳ ᱨᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾